ᱵᱮᱴᱟ ᱤᱧ ᱥᱩᱨ ᱨᱮ ᱫᱩᱲᱩᱵ ᱟᱠᱟᱱᱟᱭ᱾ ᱛᱮᱦᱮᱧ ᱫᱚ ᱤᱧ ᱫᱚ ᱴᱷᱤᱠ ᱫᱷᱟᱨᱟ ᱵᱟᱹᱧ ᱵᱩᱡᱷᱟᱹᱣᱮᱫᱼᱟ, ᱮᱱᱟᱝ ᱠᱷᱚᱱᱤᱧ ᱜᱤᱛᱤᱡ ᱟᱠᱟᱱᱟ᱾ ᱵᱮᱴᱟ ᱛᱟᱹᱞᱤᱧ ᱫᱟᱜ ᱮ ᱟᱹᱜᱩ ᱠᱮᱜᱼᱟ, ᱟᱹᱠᱤᱱ ᱫᱚᱠᱤᱱ ᱫᱟᱠᱟ ᱩᱛᱩᱭᱟ ᱟᱨ ᱵᱮᱴᱟ ᱵᱟᱵᱟ ᱛᱟᱵᱚᱱᱮ ᱦᱮᱡ ᱜᱚᱫ ᱟᱠᱟᱱᱟ᱾ ᱟᱨ ᱵᱮᱴᱟ ᱫᱚ ᱯᱚᱭᱰᱚ ᱚᱱᱟ ᱧᱩ ᱠᱮᱜᱼᱟᱭ ᱟᱨ ᱚᱱᱟ ᱵᱷᱤᱛᱤᱨ ᱨᱮᱱᱟᱜ ᱚᱱᱟᱭ ᱚᱰᱚᱠ ᱟᱠᱟᱫ ᱢᱚᱪᱟᱴᱟ, ᱚᱱᱟ ᱚᱰᱚᱠ ᱟᱠᱟᱫ ᱡᱚᱢ ᱠᱟᱜᱼᱟᱭ᱾ ᱠᱚᱭᱮ ᱠᱟᱹᱱᱟᱹᱧ, ᱵᱟᱭ ᱤᱢᱟᱹᱧ ᱠᱟᱱᱟ, ᱫᱮᱥᱮ ᱦᱚᱯᱚᱱ ᱤᱢᱟᱹᱧ ᱢᱮ᱾ ᱮᱠᱞᱟ ᱜᱮ ᱛᱟᱹᱞᱤᱧ ᱡᱚᱢᱮᱫᱼᱟ, ᱵᱟᱭ ᱦᱟᱹᱴᱤᱧᱟᱹᱧ ᱠᱟᱱᱟ᱾ ᱞᱟᱸᱜᱟ ᱜᱤᱧ ᱵᱩᱡᱷᱟᱹᱣᱮᱫ ᱛᱟᱦᱮᱸᱫ, ᱪᱤᱠᱟᱹᱭᱮᱱᱟ ᱡᱮ ᱥᱮᱛᱟᱜ ᱠᱷᱚᱱ ᱵᱚᱦᱚᱜ ᱯᱩᱨᱟᱹ ᱟᱹᱪᱩᱨᱚᱜ ᱠᱟᱱᱟ ᱛᱤᱧ᱾ ᱟᱨ ᱥᱚᱠᱛᱚ ᱫᱟᱠᱟ ᱨᱮᱸᱜᱮᱡ ᱤᱧ ᱠᱟᱱᱟ, 4 ᱵᱟᱡᱮ ᱠᱷᱚᱱ ᱫᱟᱠᱟ ᱨᱮᱸᱜᱮᱡ ᱤᱧ ᱠᱟᱱᱟ᱾ ᱟᱨ ᱱᱤᱛᱚᱜ ᱵᱨᱮᱰ ᱢᱤᱫᱴᱤᱡ ᱡᱚᱢ ᱠᱮᱜᱼᱟᱹᱧ ᱟᱨ ᱥᱩᱡᱤ ᱠᱤᱱ ᱤᱥᱤᱱ ᱧᱚᱜᱟᱜ ᱫᱤᱧᱟ ᱵᱮᱴᱟ ᱛᱟᱹᱠᱤᱱ ᱫᱚ ᱪᱮᱴᱟ᱾ ᱵᱮᱴᱟ ᱛᱟᱵᱚᱱ ᱥᱩᱡᱤ ᱤᱥᱤᱱ ᱠᱮᱜᱼᱟᱭ᱾ ᱥᱩᱡᱤᱧ ᱡᱚᱢ ᱧᱚᱜ ᱠᱮᱜᱼᱟ, ᱱᱤᱛᱚᱜ ᱫᱚ ᱴᱷᱤᱠ ᱫᱷᱟᱨᱟᱧ ᱵᱩᱡᱷᱟᱹᱣᱮᱫᱼᱟ, ᱵᱩᱡᱷᱟᱹᱣ ᱫᱚ ᱞᱟᱸᱜᱟ ᱫᱷᱟᱨᱟᱧ ᱵᱩᱡᱷᱟᱹᱣᱮᱫᱼᱟ᱾ ᱵᱟᱹᱧ ᱵᱮᱨᱮᱫ ᱟᱠᱟᱱᱟ ᱛᱮᱦᱮᱧ ᱫᱚ, ᱚᱸᱰᱮᱧ ᱜᱤᱛᱤᱡ ᱟᱠᱟᱱᱟ᱾ ᱟᱨ ᱵᱮᱴᱟ ᱫᱚ ᱩᱱᱤ ᱛᱟᱨᱟ ᱡᱚᱡᱚᱢ ᱠᱟᱱᱟᱭ᱾ ᱯᱩᱭᱞᱩ ᱨᱮ ᱥᱟᱱᱟᱢ ᱠᱚᱜᱮ ᱡᱚᱦᱟᱨ, ᱟᱹᱞᱤᱧ ᱜᱮ ᱥᱚᱨᱳᱡᱤᱱᱤ ᱢᱩᱨᱢᱩ, ᱟᱨ ᱢᱤᱫᱴᱮᱱ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱛᱟᱵᱚᱱ ᱱᱤᱛᱚᱜ ᱴᱟᱭᱤᱢ ᱦᱩᱭᱩᱜ ᱠᱟᱱᱟ 8:30 ᱦᱩᱭ ᱟᱠᱟᱱᱟ, 8:30 ᱦᱩᱭ ᱟᱠᱟᱱ ᱨᱮᱦᱚᱸ ᱤᱧ ᱜᱤᱛᱤᱡ ᱜᱚᱫ ᱟᱠᱟᱱ ᱜᱮᱭᱟ, ᱵᱟᱹᱧ ᱵᱮᱨᱮᱫ ᱟᱠᱟᱱᱟ᱾ ᱛᱮᱦᱮᱧ ᱫᱚ ᱴᱷᱤᱠ ᱫᱷᱟᱨᱟ ᱵᱟᱹᱧ ᱵᱩᱡᱷᱟᱹᱣᱮᱫᱼᱟ ᱱᱟᱦᱟᱜ᱾ ᱪᱮ ᱢᱮᱰᱤᱠᱮᱞ ᱥᱮᱫ, ᱦᱚᱥᱯᱤᱴᱟᱞ ᱥᱮᱫ ᱪᱟᱞᱟᱣ ᱯᱟᱲᱟᱜᱼᱟ ᱪᱮ ᱵᱟᱝ ᱜᱮ, ᱦᱟᱯᱮ᱾ ᱞᱟᱸᱜᱟ ᱜᱮ ᱱᱟᱣᱟ ᱨᱚᱲ ᱦᱚᱸ ᱵᱟᱭ ᱥᱟᱱᱟᱧ ᱠᱟᱱᱟ ᱛᱟᱦᱮᱸᱫ᱾ ᱵᱚᱦᱚᱜ ᱯᱩᱨᱟᱹ ᱟᱹᱪᱩᱨᱚᱜ ᱠᱟᱱᱟ᱾ ᱫᱟᱠᱟ ᱛᱟᱦᱮᱸᱫ ᱥᱚᱠᱛᱚ ᱨᱮᱸᱜᱮᱡ ᱤᱧ ᱠᱟᱱᱟ ᱮᱱᱟᱝ ᱠᱷᱚᱱ ᱜᱮ, 4 ᱵᱟᱡᱮ ᱠᱷᱚᱱ᱾ ᱵᱟᱦᱟᱨ ᱥᱮᱫ ᱥᱮᱱ ᱠᱟᱛᱮᱫ 4 ᱵᱟᱡᱮ ᱛᱮ ᱪᱟᱞᱟᱣ ᱮᱱᱟᱹᱧ ᱟᱨ ᱮᱱᱛᱮ ᱨᱮᱦᱚᱸ ᱴᱷᱤᱠ ᱵᱟᱹᱧ ᱵᱩᱡᱷᱟᱹᱣᱮᱫᱼᱟ᱾ ᱵᱮᱴᱟ ᱛᱟᱹᱞᱤᱧ ᱛᱮᱦᱮᱧ ᱫᱚ ᱤᱥᱤᱱ ᱵᱟᱲᱟ ᱜᱚᱫ ᱠᱮᱜᱼᱟ᱾ ᱴᱷᱤᱠ ᱜᱮᱭᱟ, ᱵᱷᱤᱰᱤᱭᱳ ᱨᱮ ᱠᱚᱱᱴᱤᱱᱤᱭᱩ ᱛᱟᱵᱚᱱ ᱛᱟᱦᱮᱱ ᱯᱮ᱾ ᱵᱮᱨᱮᱫ ᱜᱚᱫ ᱮᱱᱟᱹᱧ ᱟᱨᱤᱧ ᱟᱹᱨᱩᱵ ᱯᱷᱩᱨᱪᱟᱹ ᱯᱷᱨᱮᱥ ᱵᱟᱲᱟ ᱧᱚᱜ ᱮᱱᱟ ᱟᱨ ᱤᱱᱠᱟᱹ ᱛᱮᱜᱮ ᱵᱟᱹᱴᱤ ᱠᱚᱧ ᱜᱟᱥᱟᱣ ᱵᱟᱲᱟ ᱜᱚᱫ ᱠᱮᱜᱼᱟ ᱟᱨ ᱱᱤᱛᱚᱜ ᱱᱟᱦᱟᱜ ᱤᱧ ᱫᱩᱲᱩᱵ ᱠᱟᱱᱟ ᱫᱟᱠᱟᱧ ᱡᱚᱢ ᱞᱟᱹᱜᱤᱫ ᱱᱟᱦᱟᱜ᱾ ᱞᱟᱸᱜᱟ ᱫᱷᱟᱨᱟᱧ ᱵᱩᱡᱷᱟᱹᱣᱮᱫᱼᱟ᱾ ᱨᱩᱣᱟᱹ ᱫᱚ ᱚᱱᱠᱟ ᱫᱚ ᱪᱮᱫ ᱦᱚᱸ ᱵᱟᱹᱱᱩᱜ ᱟᱹᱱᱤᱡ ᱠᱷᱟᱥ ᱠᱚᱫᱚ, ᱠᱟᱹᱴᱤᱡ ᱪᱮᱫ ᱞᱮᱠᱟ ᱨᱮᱪᱚᱝ ᱛᱮᱦᱮᱧ ᱫᱚ ᱠᱟᱹᱴᱤᱡ ᱵᱚᱦᱚᱜ ᱜᱮ ᱵᱮᱥ ᱵᱟᱹᱧ ᱵᱩᱡᱷᱟᱹᱣ ᱠᱮᱜᱼᱟ᱾ ᱟᱨ ᱱᱤᱛᱚᱜ ᱱᱟᱦᱟᱜ ᱫᱟᱠᱟ ᱞᱮ ᱡᱚᱢ ᱞᱟᱹᱜᱤᱫ᱾ ᱟᱨ ᱱᱚᱛᱮ ᱨᱮ ᱠᱤᱱ ᱞᱩᱭᱮᱜᱼᱟ ᱵᱮᱴᱟ ᱛᱟᱹᱠᱤᱱ᱾ ᱱᱚᱜᱼᱚ ᱱᱚᱰᱮ ᱠᱤᱱ ᱞᱩᱭᱮᱜᱼᱟ ᱫᱟᱠᱟ ᱠᱚ ᱩᱛᱩ ᱠᱚ᱾ ᱟᱨ ᱱᱤᱛᱚᱜ ᱫᱚ ᱱᱟᱦᱟᱜ ᱞᱮ ᱡᱚᱢ ᱜᱚᱫᱟ ᱱᱟᱦᱟᱜ᱾ ᱱᱚᱣᱟ ᱵᱟᱥᱠᱮ ᱫᱟᱠᱟ ᱠᱟᱱᱟ᱾ ᱟᱨ ᱦᱚᱞᱟᱱᱟᱜ ᱠᱟᱹᱨᱩᱣᱟᱹ ᱩᱛᱩ ᱢᱮᱱᱟᱜᱼᱟ᱾ ᱟᱨ ᱚᱱᱟ ᱛᱷᱟᱹᱨᱤ ᱨᱮᱱᱟᱜ ᱫᱚ ᱛᱮᱦᱮᱧᱟᱜ ᱩᱛᱩ ᱠᱟᱱᱟ, ᱠᱷᱚᱲᱚᱝ ᱟᱲᱟᱜ ᱱᱟᱦᱟᱜ᱾ ᱟᱫᱚ ᱞᱩᱭᱮᱜᱼᱟ ᱠᱤᱱ ᱱᱟᱦᱟᱜ ᱟᱨ ᱤᱧ ᱫᱚ ᱱᱚᱛᱮ ᱨᱤᱧ ᱫᱩᱲᱩᱵ ᱴᱷᱤᱠ ᱜᱚᱫ ᱟᱠᱟᱱᱟ ᱱᱟᱦᱟᱜ᱾ ᱫᱟᱠᱟ ᱞᱮ ᱡᱚᱢᱟ᱾ ᱟᱫᱚ ᱫᱟᱠᱟ ᱡᱚᱢ ᱢᱟᱲᱟᱝ ᱨᱮ ᱱᱤᱜ ᱱᱤᱭᱟᱹ ᱵᱟᱨᱭᱟᱧ ᱡᱚᱢ ᱧᱚᱜᱟ᱾ ᱱᱚᱜᱼᱚᱭ ᱛᱟᱨᱟ ᱦᱚᱞᱟ ᱛᱟᱦᱮᱸᱫ ᱮ ᱟᱹᱜᱩ ᱛᱚᱨᱟ ᱞᱮᱫᱼᱟ ᱵᱮᱴᱟ ᱵᱟ, ᱦᱚᱞᱟ ᱟᱹᱭᱩᱵ ᱜᱮ ᱦᱮᱡ ᱮᱱᱟᱭ᱾ ᱟᱡ ᱫᱚ ᱟᱡᱟᱜ ᱤᱭᱟᱹ ᱨᱮᱜᱮ, ᱪᱷᱩᱴᱤ ᱨᱮᱜᱮ ᱦᱮᱡ ᱟᱠᱟᱱᱟᱭ᱾ ᱟᱫᱚ ᱱᱚᱣᱟ ᱠᱚᱭ ᱟᱹᱜᱩ ᱛᱚᱨᱟ ᱟᱫ ᱞᱤᱧᱟ ᱟᱺᱜᱩᱨ ᱠᱚ᱾ ᱟᱨ ᱱᱤᱛᱚᱜ ᱢᱤᱫᱴᱤᱡ ᱜᱟᱱᱤᱧ ᱡᱚᱢ ᱧᱚᱜᱟ, ᱪᱮᱫ ᱞᱮᱠᱟ ᱥᱤᱵᱤᱞᱟ ᱱᱟᱦᱟᱜ᱾ ᱟᱹᱰᱤ ᱪᱮᱨᱦᱟ ᱜᱮ ᱧᱮᱞᱚᱜ ᱠᱟᱱᱟ᱾ ᱟᱨ ᱪᱟᱠᱷᱟ ᱜᱚᱫᱟᱹᱧ ᱪᱮᱫ ᱞᱮᱠᱟ ᱥᱤᱵᱤᱞᱟ ᱱᱟᱦᱟᱜ᱾ ᱱᱚᱣᱟ ᱫᱚ ᱩᱱᱟᱹᱜ ᱠᱷᱟᱥ ᱵᱟᱭ ᱵᱩᱡᱷᱟᱹᱜ ᱠᱟᱱᱟ᱾ ᱦᱳᱭ᱾ ᱡᱟᱝ ᱫᱚ ᱯᱩᱨᱟᱹ ᱦᱩᱱᱟᱹᱝ ᱦᱮᱲᱮᱢ ᱚᱱᱠᱟ ᱵᱟᱹᱱᱩᱜ ᱟᱹᱱᱤᱡ ᱡᱟᱦᱟᱸ᱾ ᱪᱟᱠᱷᱟ ᱧᱚᱜ ᱮᱢ ᱠᱚᱭ ᱠᱮᱫ ᱠᱚᱣᱟ ᱦᱩᱱᱟᱹᱝ᱾ ᱵᱮᱥ ᱜᱮᱭᱟ ᱯᱟᱞᱮ ᱛᱚ, ᱫᱮᱠᱷᱞᱟ ᱵᱟᱲᱟ ᱫᱚ᱾ ᱚᱱᱟᱛᱮ ᱫᱟᱢ ᱫᱚ ᱠᱚᱢ᱾ ᱱᱚᱣᱟ ᱫᱚ ᱠᱚᱢ ᱫᱟᱢ᱾ ᱥᱚᱥᱛᱟ ᱥᱩᱵᱤᱫᱷᱟᱭ ᱟᱹᱜᱩ ᱟᱠᱟᱫᱼᱟ᱾ ᱦᱮᱲᱮᱢ ᱵᱟᱭ ᱦᱮᱲᱮᱢ ᱠᱟᱱᱟ᱾ ᱡᱚ ᱫᱚ ᱥᱮᱬᱟ ᱥᱮᱬᱟ ᱜᱮ, ᱦᱮᱸ? ᱪᱟᱭᱱᱟ ᱯᱷᱨᱩᱴ ᱞᱮᱠᱟ᱾ ᱦᱚᱸ᱾ ᱩᱭᱦᱟᱹᱨᱮᱫ ᱟᱹᱧ ᱱᱟᱦᱟᱜ, ᱡᱚᱢ ᱜᱚᱫᱟᱹᱧ ᱱᱟᱦᱟᱜ ᱱᱤᱛᱚᱜ᱾ ᱮᱱ ᱪᱮᱫ ᱦᱚᱸ ᱚᱱᱠᱟ ᱵᱟᱭ ᱡᱚᱢ ᱥᱟᱱᱟ ᱠᱤᱫᱤᱧᱟ᱾ ᱪᱮᱫ ᱞᱮᱠᱟ ᱪᱚᱝ ᱛᱮᱦᱮᱧ ᱫᱚ ᱵᱚᱦᱚᱜ ᱜᱮ ᱪᱮᱫ ᱞᱮᱠᱟ ᱥᱤᱛᱩᱝ ᱛᱮ ᱯᱟᱞᱮ ᱱᱚᱣᱟ ᱠᱚᱫᱚ ᱚᱱᱠᱟ ᱨᱩᱣᱟᱹ ᱢᱟ ᱪᱮᱫ ᱦᱚᱸ ᱵᱟᱹᱧ ᱵᱩᱡᱷᱟᱹᱣᱮᱫᱼᱟ᱾ ᱦᱚᱞᱟ ᱦᱚᱸ ᱴᱷᱤᱠ ᱜᱤᱧ ᱛᱟᱦᱮᱸ ᱠᱟᱱᱟ᱾ ᱧᱤᱫᱟᱹ ᱵᱷᱤᱛᱤᱨ ᱨᱮ ᱪᱮᱫ ᱪᱤᱠᱟᱹᱭᱮᱱᱟ ᱛᱟᱦᱞᱮ? ᱩᱱᱟᱹᱜ ᱵᱮᱲᱟ ᱛᱮᱦᱮᱧ ᱵᱮᱨᱮᱫ ᱨᱮᱦᱚᱸ ᱞᱮᱴ᱾ ᱟᱫᱚ ᱫᱟᱠᱟᱧ ᱡᱚᱢ ᱧᱚᱜᱟ᱾ ᱠᱟᱹᱨᱩ ᱩᱛᱩᱢ ᱟᱹᱜᱩ ᱠᱮᱜᱼᱟ? ᱪᱚᱞᱚ ᱛᱚᱵᱮ, ᱫᱟᱠᱟ ᱞᱮ ᱡᱚᱢ ᱞᱮᱜᱮ ᱱᱤᱛᱚᱜ᱾ ᱫᱟᱠᱟ ᱡᱚᱢ ᱴᱟᱭᱤᱢ ᱦᱩᱭᱮᱱᱟ᱾ ᱛᱮᱦᱮᱧ ᱫᱚ ᱟᱹᱰᱤ ᱵᱮᱲᱟᱭᱮᱱᱟ᱾ ᱤᱧ ᱜᱮ ᱩᱱᱟᱹᱜ ᱵᱮᱲᱟᱧ ᱵᱮᱨᱮᱫ ᱟᱠᱟᱱ ᱫᱚ, 8:30 ᱩᱛᱟᱹᱨ᱾ ᱫᱟᱠᱟ ᱞᱤᱧ ᱡᱚᱢ ᱞᱮᱜᱮ᱾ ᱫᱟᱠᱟ ᱠᱚ ᱡᱚᱢ ᱵᱟᱲᱟ ᱠᱟᱛᱮᱫ, ᱡᱤᱨᱟᱹᱣ ᱵᱟᱲᱟ ᱠᱟᱛᱮᱫ ᱟᱨ ᱩᱢ ᱯᱷᱨᱮᱥ ᱧᱚᱜ ᱮᱱᱟᱹᱧ ᱠᱟᱹᱴᱤᱡ, ᱵᱚᱦᱚᱜ ᱞᱚᱦᱚᱫ ᱜᱤᱧ ᱞᱚᱦᱚᱫ ᱧᱚᱜ ᱠᱮᱜᱼᱟ᱾ ᱟᱨ ᱵᱮᱴᱟ ᱵᱟᱵᱟ ᱫᱚ ᱪᱟᱞᱟᱣ ᱟᱠᱟᱱᱟᱭ ᱫᱚᱠᱟᱱ ᱥᱮᱫ᱾ ᱦᱳᱭ, ᱟᱨ ᱚᱱᱛᱮ ᱱᱟᱜ ᱡᱩᱛᱨᱟᱹᱣ ᱛᱚᱨᱟᱭᱟ ᱟᱨ ᱥᱟᱢᱟᱱ ᱠᱚ ᱱᱟᱦᱟᱜ ᱟᱹᱜᱩ ᱛᱚᱨᱟ ᱧᱚᱜᱟ᱾ ᱟᱨ ᱱᱤᱛᱚᱜ ᱫᱚᱭ ᱦᱮᱡ ᱮᱱᱟ ᱱᱚᱜᱼᱚᱭ ᱛᱟᱨᱟ, ᱟᱨ ᱱᱚᱜᱼᱚᱭ ᱥᱟᱢᱟᱱ ᱠᱚᱭ ᱟᱹᱜᱩ ᱠᱮᱜᱼᱟ᱾ ᱱᱚᱜᱼᱚᱭ ᱛᱟᱨᱟ ᱵᱤᱴᱤ ᱞᱟᱹᱜᱤᱫ ᱤᱫᱤ ᱠᱟᱜ, ᱱᱚᱣᱟ ᱨᱮ ᱫᱟᱠᱟ ᱠᱚ ᱱᱟᱦᱟᱜ ᱮ ᱫᱚᱦᱚᱭᱟ ᱱᱟᱦᱟᱜ᱾ ᱱᱤᱭᱟᱹ ᱵᱟᱨᱥᱤ ᱫᱚ ᱢᱤᱫ ᱫᱷᱟᱣ ᱨᱮᱠᱚ ᱫᱟᱠᱟ ᱴᱷᱤᱠ ᱠᱟᱜ ᱠᱟᱱ ᱫᱚ, ᱚᱱᱟ ᱞᱟᱹᱜᱤᱫ ᱛᱮ ᱱᱟᱦᱟᱜ ᱱᱚᱜᱼᱚᱭ ᱠᱤᱨᱤᱧ ᱠᱟᱫᱟ᱾ ᱱᱚᱜᱼᱚᱭ ᱛᱟᱨᱟ ᱰᱷᱟᱠᱚᱱ, ᱟᱨ ᱱᱚᱜᱼᱚᱭ ᱛᱟᱨᱟ ᱱᱟᱦᱟᱜ, ᱱᱚᱜᱼᱚᱭ ᱱᱚᱣᱟ ᱨᱮ ᱱᱟᱦᱟᱜ ᱫᱟᱠᱟ ᱱᱟᱦᱟᱜ ᱮ ᱫᱚᱦᱚᱭᱟ᱾ ᱱᱚᱣᱟ ᱨᱮᱫᱚ ᱵᱟᱨ ᱫᱷᱟᱣ ᱪᱮᱠᱷᱟ ᱫᱟᱠᱟ ᱠᱚ ᱤᱥᱤᱱ ᱴᱷᱤᱠ ᱠᱟᱜ ᱠᱟᱱᱟ, ᱚᱱᱟ ᱞᱟᱹᱜᱤᱫ ᱛᱮ ᱱᱟᱦᱟᱜ ᱱᱚᱣᱟ ᱨᱮ ᱱᱟᱦᱟᱜ ᱫᱟᱠᱟᱭ ᱫᱚᱦᱚᱭᱟ ᱟᱨ ᱱᱚᱣᱟ ᱨᱮᱫᱚ ᱩᱛᱩᱭ ᱫᱚᱦᱚᱭᱟ᱾ ᱚᱱᱟ ᱞᱟᱹᱜᱤᱫ᱾ ᱟᱨ ᱱᱚᱜᱼᱚᱭ ᱛᱟᱨᱟ ᱱᱟᱦᱟᱜ ᱴᱤᱯᱤᱱ, ᱱᱚᱣᱟ ᱨᱮᱫᱚ ᱩᱛᱩᱭ ᱫᱚᱦᱚᱭᱟ᱾ ᱱᱚᱣᱟ ᱦᱚᱸ ᱵᱟᱨ ᱫᱷᱟᱣ ᱡᱮᱠᱷᱟ ᱩᱛᱩ, ᱥᱮᱛᱟᱜ ᱨᱮᱜᱮ ᱠᱚ ᱫᱟᱠᱟ ᱴᱷᱤᱠᱮᱜᱼᱟ ᱱᱟᱦᱟᱜ, ᱟᱨ ᱚᱱᱟ ᱩᱛᱩ ᱠᱚ ᱱᱟᱦᱟᱜ ᱱᱚᱣᱟᱭ ᱫᱚᱦᱚᱭᱟ᱾ ᱟᱨ ᱱᱚᱣᱟ ᱫᱚ ᱱᱟᱦᱟᱜ ᱰᱷᱟᱠᱚᱱ ᱱᱚᱣᱟ ᱛᱮ ᱱᱟᱦᱟᱜ ᱮᱛᱮᱱ ᱠᱟᱜᱼᱟ ᱱᱟᱦᱟᱜ᱾ ᱱᱚᱜᱼᱚᱭ ᱛᱟᱨᱟ, ᱱᱚᱣᱟ ᱫᱚ ᱱᱚᱣᱟ ᱨᱮ ᱱᱟᱦᱟᱜ᱾ ᱟᱨ ᱵᱮᱴᱟ ᱞᱟᱹᱜᱤᱫ ᱯᱮᱱᱴ ᱟᱹᱜᱩ ᱟᱠᱟᱫ ᱞᱤᱧ᱾ ᱱᱚᱜᱼᱚᱭ ᱛᱟᱨᱟ ᱱᱚᱣᱟ ᱨᱮ ᱯᱮᱱᱴ ᱦᱮᱱᱟᱜᱼᱟ᱾ ᱱᱚᱜᱼᱚᱭ ᱛᱟᱨᱟ ᱤᱭᱟᱹ ᱠᱚ ᱧᱮᱞᱚᱜ ᱠᱟᱱᱟ᱾ ᱟᱫᱚ ᱵᱟᱹᱧ ᱚᱪᱚᱜᱮᱜᱼᱟ, ᱚᱪᱚᱜ ᱫᱚ ᱱᱟᱦᱟᱜ᱾ ᱪᱤᱠᱟᱹᱭᱟ ᱵᱟᱝ, ᱵᱮᱴᱟ ᱦᱟᱜ ᱯᱮᱱᱴ ᱠᱟᱱᱟ ᱱᱟᱦᱟᱜ, ᱱᱤᱠᱟᱨ ᱪᱮ ᱪᱮᱫ ᱯᱮᱱᱴ ᱠᱚ ᱢᱮᱱᱟ ᱱᱚᱣᱟ? ᱵᱟᱭ ᱚᱪᱚᱜᱚᱜ ᱠᱟᱱ ᱫᱚ᱾ ᱱᱚᱜᱼᱚ ᱱᱚᱝᱠᱟᱱᱟᱜ ᱯᱮᱱᱴ ᱱᱟᱦᱟᱜ ᱟᱹᱜᱩ ᱜᱚᱫ ᱟᱠᱟᱱᱟ, ᱵᱟᱨᱭᱟ ᱦᱮᱱᱟᱜᱼᱟ, ᱟᱨ ᱢᱤᱫᱴᱤᱡ ᱫᱚ ᱮᱴᱟᱜ ᱠᱟᱞᱟᱨ ᱱᱟᱦᱟᱜ, ᱰᱤᱡᱟᱭᱤᱱ ᱫᱚ ᱱᱚᱝᱠᱟᱱ ᱜᱮᱭᱟ᱾ ᱟᱨ ᱱᱚᱰᱮ ᱢᱤᱫᱴᱤᱡ ᱦᱮᱱᱟᱜᱼᱟ ᱜᱟᱢᱪᱷᱟ᱾ ᱥᱤᱛᱩᱝ ᱫᱤᱱ ᱠᱟᱱᱟ ᱥᱮ, ᱵᱚᱦᱚᱜ ᱠᱚᱨᱮ ᱫᱟᱹᱲᱦᱤ ᱵᱟᱲᱟ, ᱚᱱᱟ ᱞᱟᱹᱜᱤᱫ ᱛᱮ ᱱᱚᱜᱼᱚᱭ ᱛᱟᱨᱟ ᱜᱟᱢᱪᱷᱟ ᱞᱤᱧ ᱟᱹᱜᱩ ᱠᱮᱜᱼᱟ ᱢᱤᱫᱴᱤᱡ, ᱤᱱᱟᱹᱜ ᱜᱮ᱾ ᱟᱨ ᱱᱚᱰᱮ ᱡᱚᱢᱟᱜ ᱞᱤᱧ ᱟᱹᱜᱩ ᱟᱠᱟᱜᱼᱟ, ᱛᱟᱨᱟ ᱠᱮᱞᱟ, ᱱᱚᱜᱼᱚ ᱱᱟ ᱠᱚᱞᱤᱧ ᱟᱹᱜᱩ ᱠᱮᱜᱼᱟ᱾ ᱟᱨ ᱱᱚᱜᱼᱚᱭ ᱠᱟᱱ ᱛᱟᱹᱞᱤᱧ ᱱᱤᱭᱟᱹ ᱥᱟᱢᱟᱱ ᱞᱤᱧ ᱟᱹᱜᱩ ᱠᱮᱜᱼᱟ, ᱱᱚᱜᱼᱚᱭ ᱱᱤᱱᱟᱹᱜ ᱞᱤᱧ ᱟᱹᱜᱩ ᱠᱮᱜᱼᱟ᱾ ᱟᱨ ᱞᱮᱵᱩ ᱞᱤᱧ ᱟᱹᱜᱩ ᱧᱚᱜ ᱟᱠᱟᱜᱼᱟ᱾ ᱟᱨ ᱵᱮᱴᱟ ᱛᱟᱹᱠᱤᱱ ᱠᱤᱱ ᱡᱚᱡᱚᱢ ᱠᱟᱱᱟ ᱱᱚᱜᱼᱚᱭ ᱱᱚᱛᱮ ᱨᱮ᱾ ᱵᱮᱴᱟ ᱫᱚᱭ ᱩᱠᱩᱱ ᱠᱟᱱᱟ᱾ ᱟᱨ ᱱᱚᱜᱼᱚᱭ ᱛᱟᱨᱟ ᱞᱮᱵᱩ ᱞᱤᱧ ᱟᱹᱜᱩ ᱛᱟᱨᱟ ᱞᱮᱜᱼᱟ, ᱱᱮᱜᱼᱮ ᱱᱤᱱᱟᱹᱜ, ᱚᱱᱟ ᱫᱚ ᱰᱷᱟᱠᱚᱱ ᱨᱮᱜᱮ ᱛᱟᱦᱮᱸ ᱠᱟᱱᱟ, ᱫᱚᱦᱚ ᱠᱟᱜ ᱠᱟᱹᱱᱟᱹᱧ ᱫᱟᱜ ᱪᱮᱛᱟᱱ ᱨᱮ᱾ ᱟᱨ ᱱᱩᱠᱩ ᱛᱟᱨᱟ ᱵᱩᱥᱟᱹᱜ ᱞᱤᱧ ᱦᱟᱛᱟᱣ ᱠᱮᱫ ᱠᱚᱣᱟ, ᱱᱤᱛᱚᱜ ᱠᱚ ᱟᱹᱜᱩ ᱞᱮᱫ ᱠᱚᱣᱟ ᱛᱟᱦᱮᱱᱚᱜ᱾ ᱯᱮᱭᱟ ᱨᱮ ᱛᱤᱱᱟᱹᱜ ᱮ ᱟᱹᱛᱤ ᱠᱮᱜᱼᱟ? 20 ᱴᱟᱠᱟ ᱠᱟᱛᱮ᱾ ᱯᱮᱭᱟ ᱨᱮ 60 ᱴᱟᱠᱟ᱾ ᱱᱩᱠᱩ ᱛᱟᱨᱟ ᱵᱩᱥᱟᱹᱜ ᱞᱤᱧ ᱦᱟᱛᱟᱣ ᱟᱠᱟᱫ ᱠᱚᱣᱟ, ᱪᱮᱫ ᱞᱮᱠᱟ ᱱᱟᱦᱟᱜ ᱠᱚ ᱢᱟᱨᱟᱝᱚᱜ ᱠᱟᱱᱟ, ᱴᱨᱟᱭ ᱞᱟᱹᱜᱤᱫ ᱛᱮ, ᱛᱤᱱᱟᱹᱜ ᱠᱚ ᱥᱮᱬᱟᱜ ᱠᱟᱱᱟ ᱟᱨ ᱛᱤᱱᱟᱹᱜ ᱫᱤᱱ ᱨᱮᱠᱚ ᱞᱟᱹᱴᱩᱜ ᱠᱟᱱᱟ ᱱᱟᱦᱟᱜ᱾ ᱪᱮᱫ ᱞᱮᱠᱟ ᱵᱚᱱ ᱱᱟᱦᱟᱜ, ᱯᱩᱨᱟᱹ ᱠᱚ ᱵᱚᱞᱟᱣ ᱜᱮᱭᱟ, ᱵᱟᱠᱚ ᱫᱟᱹᱲᱮᱜᱼᱟ ᱦᱟᱱᱛᱮ ᱱᱟᱛᱮ᱾ ᱱᱩᱭ ᱛᱟᱨᱟ ᱤᱧ ᱥᱮᱫ ᱮ ᱦᱮᱡ ᱜᱚᱫ ᱮᱱᱟ ᱱᱚᱜᱼᱚᱭ᱾ ᱟᱹᱰᱤ ᱪᱮᱦᱨᱟ ᱠᱚ ᱧᱮᱞᱚᱜ ᱠᱟᱱᱟ᱾ ᱠᱮᱞᱟ ᱠᱚᱠᱤᱱ ᱡᱚᱢ ᱜᱚᱫ ᱠᱮᱜᱼᱟ ᱵᱮᱴᱟ ᱛᱟᱹᱠᱤᱱ᱾ ᱟᱨ ᱱᱚᱜᱼᱚᱭ ᱱᱤᱱᱟᱹᱜ ᱱᱟᱦᱟᱜ ᱥᱟᱨᱮᱡ ᱟᱠᱟᱱᱟ, ᱤᱱᱟᱹᱜ ᱜᱮ᱾ ᱟᱨ ᱱᱤᱛᱚᱜ ᱫᱚ ᱱᱟᱦᱟᱜ ᱫᱟᱠᱟ ᱞᱮ ᱡᱚᱢᱟ᱾ ᱟᱨ ᱱᱤᱛᱚᱜ ᱫᱚ ᱫᱟᱠᱟ ᱞᱮ ᱡᱚᱢ ᱜᱚᱫᱟ, ᱫᱚᱲᱦᱟ ᱛᱤᱠᱤᱱ ᱫᱟᱠᱟ ᱞᱮ ᱡᱚᱢᱟ᱾ ᱟᱹᱰᱤ ᱡᱳᱨ ᱨᱮᱸᱜᱮᱡ ᱠᱟᱱᱟ᱾ ᱤᱧ ᱛᱮᱦᱮᱧ ᱫᱚ ᱠᱷᱟᱢᱩᱥ ᱫᱷᱟᱨᱟ ᱜᱤᱧ ᱵᱩᱡᱷᱟᱹᱣᱮᱫᱼᱟ ᱡᱟᱹᱥᱛᱤ᱾ ᱥᱤᱛᱩᱝ ᱛᱮᱜᱮ ᱯᱟᱞᱮᱫ, ᱥᱤᱛᱩᱝ ᱜᱤᱧ ᱯᱟᱲᱟᱣ ᱜᱚᱫ ᱮᱱᱟ ᱪᱮ ᱪᱮᱫ ᱞᱮᱠᱟ? ᱪᱮᱫ ᱞᱮᱠᱟ ᱚᱱᱠᱟ ᱚᱥᱩᱵᱤᱫᱷᱟ, ᱡᱟᱦᱟᱱᱟᱜ ᱦᱟᱹᱥᱩ ᱠᱚᱫᱚ ᱵᱟᱝ ᱜᱮ᱾ ᱟᱫᱚ ᱮᱱᱟᱱ ᱛᱟᱦᱮᱸᱫ ᱵᱮᱥ ᱵᱟᱹᱧ ᱵᱩᱡᱷᱟᱹᱣ ᱠᱮᱫ, ᱚᱱᱟ ᱨᱮᱱᱟᱜ ᱛᱮ ᱱᱤᱛᱚᱜ ᱦᱚᱸ ᱴᱷᱤᱠ ᱫᱷᱟᱨᱟ ᱵᱟᱹᱧ ᱵᱩᱡᱷᱟᱹᱣᱮᱫᱼᱟ, ᱞᱟᱸᱜᱟ ᱫᱷᱟᱨᱟᱧ ᱵᱩᱡᱷᱟᱹᱣᱮᱫᱼᱟ᱾ ᱟᱨ ᱱᱤᱛᱚᱜ ᱫᱚ ᱫᱟᱠᱟ ᱡᱚᱢ ᱧᱚᱜᱟ ᱠᱟᱹᱴᱤᱡ, ᱟᱨ ᱛᱟᱨᱯᱚᱨᱮ ᱡᱤᱨᱟᱹᱣ ᱧᱚᱜ ᱦᱩᱭᱩᱜᱼᱟ᱾ ᱛᱮᱦᱮᱧ ᱫᱚ ᱨᱤᱢᱤᱞ ᱥᱤᱛᱩᱝ ᱮᱜᱼᱟ, ᱰᱷᱮᱨ ᱠᱮᱴᱮᱡ ᱦᱚᱸ ᱵᱟᱭ ᱥᱤᱛᱩᱝ ᱮᱜᱼᱟ ᱟᱨ ᱰᱷᱮᱨ ᱦᱚᱸ ᱵᱟᱭ ᱨᱤᱢᱤᱞᱮᱜᱼᱟ, ᱤᱱᱠᱟᱹ ᱫᱷᱟᱨᱟ ᱜᱮ ᱱᱟᱦᱟᱜ᱾ ᱪᱚᱞᱚ ᱛᱚᱵᱮ᱾ ᱟᱹᱰᱤ ᱠᱚᱲᱟ ᱜᱮᱭᱟ, ᱦᱮᱸ? ᱫᱟᱠᱟ ᱵᱚᱱ ᱡᱚᱢ ᱞᱟᱹᱜᱤᱫ᱾ ᱩᱱᱠᱩ ᱵᱩᱥᱟᱹᱜ ᱟᱹᱰᱤ ᱪᱮᱦᱨᱟ ᱠᱚ ᱧᱮᱞᱚᱜ ᱠᱟᱱᱟ᱾ ᱯᱮᱭᱟ ᱜᱮ ᱱᱟᱦᱟᱜ ᱞᱮ ᱦᱟᱛᱟᱣ ᱜᱚᱫ ᱟᱠᱟᱫ ᱠᱚᱣᱟ᱾ ᱛᱤᱱᱟᱹᱜ ᱪᱮᱦᱨᱟ ᱠᱚ ᱧᱮᱞᱚᱜ ᱠᱟᱱᱟ ᱩᱱᱠᱤᱱ᱾ ᱱᱚᱰᱮ ᱪᱟᱨᱟᱧ ᱮᱢ ᱟᱠᱟᱫ ᱠᱚᱣᱟ, ᱚᱱᱟ ᱠᱮᱞᱟ ᱪᱚᱠᱟᱜ ᱠᱚᱠᱚ ᱛᱚᱵᱟᱜ ᱵᱟᱲᱟᱭᱮᱫᱼᱟ᱾ ᱵᱟᱨ ᱥᱟᱭ ᱠᱷᱟᱱ ᱫᱚ ᱰᱷᱮᱨ ᱰᱤᱥᱠᱟᱣᱩᱱᱴ ᱮᱢᱚᱜ ᱠᱟᱱᱟ᱾ 200 ᱠᱷᱟᱱ ᱫᱚ 12ᱴᱤ, ᱵᱟᱨᱭᱟ ᱱᱟᱦᱟᱜ ᱮᱠᱥᱴᱨᱟ ᱮᱢᱚᱜ ᱠᱟᱱᱟ ᱱᱟᱦᱟᱜ᱾ ᱟᱫᱚ ᱩᱱᱟᱹᱜ ᱰᱷᱮᱨ ᱫᱚ ᱵᱟᱞᱮ ᱦᱟᱛᱟᱣ ᱞᱮᱫ ᱠᱚᱣᱟ, ᱛᱟᱭᱚᱢ ᱫᱚ ᱱᱟᱦᱟᱜ ᱱᱤᱱᱟᱹᱜ ᱜᱮ ᱵᱤᱰᱟᱹᱣ ᱞᱟᱹᱜᱤᱫ ᱛᱮ ᱫᱚ ᱱᱟᱦᱟᱜ᱾ ᱯᱷᱟᱭᱫᱟ ᱦᱚᱸ ᱴᱷᱤᱠ ᱜᱟᱹᱰᱤ ᱛᱮ ᱦᱤᱡᱩᱜ ᱠᱟᱱᱟ ᱥᱮ᱾ ᱩᱱᱠᱩ ᱜᱮ ᱟᱹᱰᱤ ᱪᱮᱦᱨᱟ ᱠᱚ ᱧᱮᱞᱚᱜ ᱠᱟᱱᱟ᱾ ᱫᱟᱠᱟ ᱠᱚ ᱡᱚᱢ ᱡᱤᱨᱟᱹᱣ ᱮᱱᱟᱞᱮ ᱟᱨ ᱥᱤᱛᱩᱝ ᱦᱚᱸ ᱨᱟᱲᱮᱡ ᱮᱱᱟ᱾ ᱱᱤᱛᱚᱜ ᱫᱚ ᱥᱤᱛᱩᱝ ᱫᱷᱟᱨᱟ ᱵᱩᱡᱷᱟᱹᱜ ᱠᱟᱱᱟ, ᱮᱴᱟᱜ ᱞᱮᱠᱟ ᱵᱩᱡᱷᱟᱹᱜ ᱠᱟᱱᱟ, ᱟᱹᱰᱤ ᱩᱯᱷᱩᱠ ᱜᱮ ᱵᱩᱡᱷᱟᱹᱜ ᱠᱟᱱᱟ, ᱵᱮᱥ ᱵᱟᱭ ᱵᱩᱡᱷᱟᱹᱜ ᱠᱟᱱᱟ᱾ ᱯᱩᱨᱟᱹ ᱡᱚᱨᱚᱜ ᱠᱟᱱ ᱜᱮᱭᱟ ᱩᱫᱽᱜᱟᱹᱨ ᱫᱟᱜ, ᱴᱷᱤᱠ ᱜᱮ ᱵᱟᱝᱟ, ᱞᱟᱭᱤᱱ ᱦᱚᱸ ᱠᱟᱹᱴᱤᱭᱮᱱᱟ᱾ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨᱦᱚᱸ ᱵᱚᱱ ᱧᱟᱯᱟᱢᱟ ᱱᱟᱣᱟ ᱵᱷᱤᱰᱤᱭᱳ ᱨᱮ᱾ ᱛᱚᱵᱮ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱯᱮ, ᱥᱮᱭᱟᱨ ᱯᱮ ᱟᱨ ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱢᱩᱪᱟᱹᱫ ᱨᱮ ᱥᱟᱱᱟᱢ ᱠᱚᱜᱮ ᱡᱚᱦᱟᱨ᱾